ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱟᱯᱮ ᱦᱚᱸ ᱵᱮᱥ ᱨᱮ ᱢᱮᱱᱟᱜ ᱯᱮᱭᱟ᱾ ᱟᱞᱮ ᱦᱚᱸ ᱱᱚᱛᱮ ᱨᱮ ᱵᱮᱥ ᱨᱮ ᱢᱮᱱᱟᱜ ᱞᱮᱭᱟ᱾ ᱤᱧ ᱜᱮ ᱥᱩᱥᱨᱤᱛᱟ ᱢᱩᱨᱢᱩ, ᱤᱭᱩᱴᱩᱵᱽ ᱪᱮᱱᱮᱞ ᱨᱤᱧ ᱥᱟᱹᱜᱩᱱ ᱫᱟᱨᱟᱢᱮᱫ ᱯᱮᱭᱟ ᱡᱚᱛᱚ ᱦᱚᱲ ᱜᱮ᱾ ᱪᱚᱞᱚ ᱛᱚᱵᱮ ᱱᱚᱣᱟ ᱵᱷᱤᱰᱤᱭᱳ ᱵᱚ ᱮᱛᱚᱦᱚᱵ ᱞᱮᱜᱮ᱾ ᱤᱧᱟᱹᱜ ᱵᱷᱤᱰᱤᱭᱳ ᱫᱚ ᱦᱩᱭᱩᱜ ᱠᱟᱱᱟ, ᱵᱟᱹᱵᱩ ᱟᱡ ᱵᱟᱵᱟ ᱦᱟᱴᱮ ᱪᱟᱞᱟᱣ ᱞᱮᱱᱟ, ᱩᱱᱤ ᱜᱮ ᱪᱮᱫ ᱪᱮᱫ ᱠᱚᱭ ᱟᱹᱜᱩ ᱟᱠᱟᱫ ᱵᱚᱱᱟ, ᱚᱱᱟᱜᱤᱧ ᱫᱮᱠᱷᱟᱣ ᱥᱚᱫᱚᱨ ᱟᱵᱚᱣᱟ᱾ ᱟᱨ ᱟᱡ ᱢᱟ ᱵᱷᱤᱰᱤᱭᱳ ᱢᱟ ᱵᱟᱭ ᱟᱹᱜᱩ ᱫᱟᱲᱮᱭᱟᱫᱼᱟ, ᱦᱟᱴᱮ ᱪᱟᱞᱟᱣ ᱟᱠᱟᱱ ᱨᱮᱦᱚᱸ ᱟᱡ ᱢᱟ ᱵᱷᱤᱰᱤᱭᱳ ᱠᱚᱢᱟ ᱵᱟᱭ ᱠᱚᱨᱟᱣᱟ᱾ ᱤᱧ ᱜᱮ ᱚᱲᱟᱜ ᱨᱤᱧ ᱵᱷᱟᱹᱵᱤ ᱠᱮᱜᱼᱟ, ᱪᱮᱫ ᱪᱮᱫ ᱠᱚᱭ ᱟᱹᱜᱩ ᱟᱠᱟᱫ ᱚᱱᱟᱜᱤᱧ ᱫᱮᱠᱷᱟᱣ ᱟᱵᱚᱣᱟ᱾ ᱯᱩᱭᱞᱩ ᱨᱤᱧ ᱫᱮᱠᱷᱟᱣ ᱟᱯᱮ ᱠᱟᱱᱟ ᱱᱚᱜᱼᱚᱭ ᱛᱟᱨᱟᱝ ᱱᱟᱣᱟ ᱠᱷᱟᱹᱧᱪᱤ ᱟᱨ ᱱᱟᱣᱟ ᱦᱟᱴᱟᱜ᱾ ᱟᱵᱚ ᱥᱟᱱᱛᱟᱲ ᱡᱟᱹᱛᱤ ᱨᱮᱢᱟ ᱦᱟᱴᱟᱜ ᱟᱨ ᱠᱷᱟᱹᱧᱪᱤ ᱱᱤᱦᱟᱹᱛᱤ ᱫᱚᱨᱠᱟᱨ, ᱪᱮᱫᱟᱜ ᱥᱮ ᱟᱵᱚ ᱱᱟᱣᱟ ᱦᱩᱲᱩ ᱠᱚᱵᱚ ᱤᱨ ᱨᱟᱠᱟᱵ ᱞᱮᱠᱷᱟᱱ ᱠᱷᱟᱹᱧᱪᱤ ᱟᱨ ᱦᱟᱴᱟᱜ ᱫᱚ ᱱᱤᱦᱟᱹᱛᱤ ᱜᱮᱵᱚ ᱫᱚᱨᱠᱟᱨᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱞᱟᱹᱣ᱾ ᱞᱟᱹᱣ ᱫᱚ, ᱞᱟᱹᱣ ᱡᱚᱢ ᱫᱚ ᱴᱷᱤᱠ ᱜᱮᱭᱟ, ᱵᱤᱱᱟᱹ ᱥᱟᱨ ᱡᱤᱱᱤᱥ ᱠᱟᱱᱟ ᱱᱚᱣᱟ ᱫᱚ᱾ ᱚᱲᱟᱜ ᱨᱮ ᱢᱮᱱᱟᱜ ᱜᱮᱭᱟ ᱞᱟᱹᱣ ᱱᱟᱹᱲᱤ, ᱟᱫᱚ ᱢᱮᱛᱟ ᱫᱮᱭᱟ ᱱᱚᱛᱮ ᱠᱤᱨᱤᱧ ᱛᱚᱨᱟᱭ ᱢᱮᱜᱮ, ᱟᱵᱚ ᱵᱚ ᱡᱚᱢᱟ᱾ ᱟᱨᱦᱚᱸ ᱱᱚᱛᱮ ᱨᱮ ᱱᱚᱜᱼᱚᱭ ᱱᱚᱣᱟ ᱧᱮᱞ ᱯᱮ, ᱱᱮᱛᱟᱨᱟᱜ ᱥᱤᱡᱤᱱ ᱨᱮᱢᱟ ᱱᱚᱣᱟ ᱯᱮᱸᱭᱟᱡᱽ ᱟᱲᱟᱜ ᱢᱟ ᱦᱩᱱᱟᱹᱝ ᱵᱟᱭ ᱚᱰᱚᱠᱚᱜ ᱠᱟᱛᱷᱟ, ᱚᱱᱟ ᱦᱚᱸ ᱪᱟᱹᱥᱤ ᱧᱮᱞ ᱯᱮ, ᱱᱮᱛᱟᱨ ᱡᱩᱜᱽ ᱨᱮ ᱪᱮᱫ ᱵᱟᱠᱚ ᱚᱰᱚᱠᱮᱜᱼᱟ᱾ ᱵᱟᱝ ᱥᱤᱡᱤᱱ ᱨᱮᱦᱚᱸ ᱱᱚᱜᱼᱚᱭ ᱯᱮᱸᱭᱟᱡᱽ ᱟᱲᱟᱜ ᱮ ᱟᱹᱜᱩ ᱟᱠᱟᱜᱼᱟ᱾ ᱟᱨ ᱱᱚᱛᱮ ᱨᱮ ᱡᱟᱰᱟ ᱯᱮ ᱧᱮᱞ ᱫᱟᱲᱮᱭᱟᱜ ᱠᱟᱱᱟ, ᱡᱟᱰᱟ ᱦᱚᱸ ᱵᱤᱱᱟᱹ ᱥᱟᱨᱟᱜ ᱠᱟᱱᱟ᱾ ᱡᱟᱰᱟ ᱡᱚᱢ ᱫᱚ ᱟᱹᱰᱤ ᱵᱮᱥ ᱜᱮᱭᱟ᱾ ᱟᱨ ᱵᱟᱵᱚ ᱨᱚᱦᱚᱭᱮᱜᱼᱟ, ᱟᱵᱚ ᱢᱟ ᱠᱤᱨᱤᱧ ᱡᱚᱢ ᱵᱚ ᱯᱟᱹᱨᱠᱟᱹᱣ ᱮᱱᱟ, ᱯᱟᱹᱲᱦᱟᱹ ᱵᱚ ᱯᱟᱹᱨᱠᱟᱹᱣ ᱮᱱᱟ, ᱮᱱᱠᱷᱟᱱ ᱫᱚ ᱠᱤᱨᱤᱧ ᱠᱟᱛᱮ ᱜᱮᱵᱚ ᱡᱚᱢᱮᱜᱼᱟ, ᱨᱚᱦᱚᱭ ᱠᱚᱢᱟ ᱵᱟᱵᱚ ᱨᱚᱦᱚᱭ ᱫᱟᱲᱮᱭᱟᱜ ᱠᱟᱱᱟ᱾ ᱟᱨ ᱱᱚᱛᱮ ᱨᱮ ᱵᱟᱦᱟᱭ ᱟᱹᱜᱩ ᱟᱠᱟᱫ, ᱱᱚᱜᱼᱚᱭ ᱟᱹᱰᱤ ᱪᱮᱦᱨᱟ ᱪᱮᱦᱨᱟ ᱵᱟᱦᱟ, ᱱᱚᱜᱼᱚᱭ᱾ ᱟᱨ ᱠᱷᱟᱨᱟᱯ ᱱᱟᱦᱟᱜ ᱟᱞᱚᱯᱮ ᱵᱷᱟᱹᱵᱤᱭᱟ, ᱵᱟᱹᱵᱩ ᱚᱱᱛᱮ ᱨᱮ ᱢᱳᱵᱟᱭᱤᱞ ᱮ ᱪᱟᱹᱞᱩ ᱟᱠᱟᱫᱼᱟ, ᱢᱟᱱᱟ ᱵᱟᱲᱟᱭ ᱠᱟᱱ ᱨᱮᱦᱚᱸ ᱵᱟᱭ ᱟᱸᱡᱚᱢᱮᱜᱼᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱜᱷᱟᱸᱜᱽᱨᱟ ᱛᱚᱞᱮ ᱟᱹᱜᱩ ᱟᱠᱟᱫᱼᱟ᱾ ᱱᱚᱜᱼᱚᱭ ᱫᱮᱥᱤ ᱜᱷᱟᱸᱜᱽᱨᱟ ᱠᱟᱱᱟ, 20 ᱴᱟᱠᱟ ᱛᱮ ᱟᱹᱜᱩ ᱟᱠᱟᱫ ᱞᱟᱹᱭᱮᱫᱼᱟ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱢᱤᱫ ᱪᱟᱹᱝᱨᱤ ᱪᱮ ᱱᱚᱣᱟ ᱪᱮᱫ ᱠᱚ ᱢᱮᱛᱟᱜᱟᱜᱼᱟ, ᱪᱮᱫ ᱪᱚ ᱱᱟᱦᱟᱜ, ᱱᱚᱣᱟ ᱡᱷᱩᱲᱤ, ᱢᱤᱫ ᱡᱷᱩᱲᱤ ᱵᱤᱞᱟᱹᱛᱤ ᱟᱹᱜᱩ ᱟᱠᱟᱫ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱢᱟᱹᱨᱤᱪ, ᱟᱨ ᱱᱚᱛᱮ ᱨᱮ ᱡᱤᱨᱟ, ᱜᱚᱴᱟ ᱡᱤᱨᱟᱭ ᱟᱹᱜᱩ ᱟᱠᱟᱫᱼᱟ᱾ ᱱᱚᱣᱟ ᱫᱚ ᱥᱮᱫᱟᱭ ᱫᱚ ᱥᱟᱥᱟᱝ ᱨᱤᱫ ᱫᱷᱤᱨᱤ ᱨᱮᱠᱚ ᱨᱤᱫᱮᱫ ᱛᱟᱦᱮᱸᱫ, ᱱᱮᱛᱟᱨ ᱢᱟ ᱜᱨᱟᱭᱱᱰᱚᱨ ᱠᱚ ᱦᱮᱡ ᱮᱱᱟ, ᱜᱨᱟᱭᱱᱰᱚᱨ ᱨᱮ ᱱᱟᱦᱟᱜ ᱤᱧ ᱨᱤᱫᱟ᱾ ᱟᱨ ᱱᱚᱛᱮ ᱨᱮ ᱟᱫᱟᱭ ᱟᱹᱜᱩ ᱟᱠᱟᱫᱼᱟ᱾ ᱟᱨ ᱱᱚᱛᱮ ᱨᱮ ᱯᱮᱸᱭᱟᱡᱽ ᱠᱚ, ᱨᱟᱹᱥᱩᱱ ᱠᱚ, ᱟᱹᱲᱩ ᱠᱚ, ᱱᱚᱰᱮ ᱵᱷᱩᱸᱰᱤ ᱠᱚ, ᱱᱚᱜᱼᱚᱭ ᱛᱟᱨᱟᱝ ᱧᱮᱞ ᱫᱟᱲᱮᱭᱟᱜ ᱠᱟᱱᱟ ᱯᱮ, ᱱᱚᱜᱼᱚᱭ ᱢᱤᱫ ᱦᱟᱴᱟᱜ᱾ ᱟᱨ ᱢᱤᱫ, ᱪᱮᱫ ᱮᱢ ᱢᱮᱱᱟ ᱪᱟᱹᱥᱤ ᱵᱤᱥᱚᱭ ᱛᱮ? ᱪᱟᱹᱥᱤ ᱵᱤᱥᱚᱭ ᱛᱮ ᱢᱮᱱ ᱨᱮᱭᱟᱜ ᱢᱟ, ᱡᱟᱦᱟᱸᱭ ᱠᱚ ᱪᱟᱥᱮᱜᱼᱟ, ᱦᱚᱸ᱾ ᱩᱱᱠᱩ ᱜᱮ ᱟᱵᱚᱣᱟᱜ ᱞᱟᱡ ᱠᱚ ᱯᱮᱨᱮᱡᱮᱜᱼᱟ᱾ ᱦᱳᱭ᱾ ᱪᱮ ᱵᱟᱝᱟ? ᱦᱳᱭ᱾ ᱯᱩᱭᱥᱟᱹ ᱴᱟᱠᱟ ᱫᱚ ᱡᱟᱦᱟᱸ ᱛᱤᱱᱟᱹᱜ ᱮᱢ ᱠᱟᱢᱟᱣ ᱟᱹᱜᱩᱭ ᱨᱮᱦᱚᱸ, ᱦᱳᱭ᱾ ᱚᱱᱟ ᱢᱟ ᱛᱮ ᱞᱟᱡ ᱢᱟ ᱵᱟᱭ ᱯᱮᱨᱮᱡᱚᱜ ᱠᱟᱱᱟ᱾ ᱦᱳᱭ᱾ ᱪᱮ ᱵᱟᱝᱟ? ᱦᱳᱭ᱾ ᱚᱱᱟ ᱪᱟᱣᱞᱮ, ᱜᱚᱦᱚᱢ, ᱦᱚᱸ᱾ ᱫᱟᱹᱞ, ᱦᱚᱸ᱾ ᱚᱱᱟ ᱢᱟ ᱪᱟᱥ ᱨᱮᱜᱮ ᱧᱟᱢᱚᱜ ᱠᱟᱱᱟ ᱪᱮ? ᱦᱳᱭ᱾ ᱮᱱᱠᱷᱟᱱ ᱡᱟᱦᱟᱸᱭ ᱠᱚᱠᱚ ᱪᱟᱥᱮᱫᱼᱟ ᱛᱟᱵᱚᱱ, ᱟᱹᱰᱤ ᱟᱹᱰᱤ ᱥᱟᱨᱦᱟᱣ᱾ ᱟᱵᱚ ᱦᱚᱸ ᱥᱮᱫᱟᱭ ᱵᱚᱱ ᱪᱟᱥᱮᱫ ᱛᱟᱦᱮᱱ ᱜᱮ᱾ ᱦᱚᱸ᱾ ᱟᱫᱚ ᱱᱮᱛᱟᱨ ᱵᱟᱵᱚᱱ ᱪᱟᱥᱮᱫᱼᱟ᱾ ᱚᱠᱟᱨᱮ ᱵᱟᱢ ᱪᱟᱥᱮᱫᱼᱟ? ᱪᱟᱥ, ᱤᱧ ᱯᱟᱨᱮᱧ ᱪᱟᱥᱮᱫᱼᱟ, ᱟᱢ ᱡᱚᱢᱮᱫ ᱜᱮᱭᱟ᱾ ᱦᱳᱭ, ᱦᱳᱭ᱾ ᱟᱢ ᱜᱮᱢ ᱪᱟᱥᱮᱫᱼᱟ, ᱤᱧ ᱢᱟ ᱵᱟᱝᱟ ᱥᱮ᱾ ᱟᱫᱚ ᱟᱢ ᱫᱚ ᱮᱴᱟᱜ ᱠᱟᱹᱢᱤ ᱟᱨ ᱵᱟᱢ ᱪᱟᱥ ᱛᱮᱦᱚᱸ ᱛᱤᱱᱟᱹᱜ ᱠᱤᱨᱤᱧ ᱟᱛᱮᱢ ᱡᱚᱢᱟ, ᱚᱱᱟ ᱠᱚ ᱵᱷᱟᱹᱵᱤ ᱵᱟᱲᱟ ᱠᱟᱛᱮ ᱪᱟᱥᱮᱫ ᱟᱹᱧ ᱵᱷᱟᱹᱭ᱾ ᱟᱨ ᱢᱟᱱᱮ ᱩᱱᱟᱹᱜ ᱫᱚᱨ ᱟᱠᱟᱱᱟ ᱪᱟᱣᱞᱮ, ᱟᱞᱚᱢ ᱢᱮᱱᱟ, 50 ᱴᱟᱠᱟ ᱠᱤᱞᱳ ᱫᱚ᱾ ᱦᱳᱭ᱾ ᱟᱨ ᱚᱱᱟ ᱠᱚᱱᱴᱨᱳᱞ ᱪᱟᱣᱞᱮ 35 ᱴᱟᱠᱟ ᱠᱤᱞᱳ᱾ ᱟᱨᱦᱚᱸ ᱚᱱᱟ ᱪᱮᱫ ᱞᱚᱞᱟᱴ ᱪᱟᱣᱞᱮ ᱜᱚᱬᱮᱥ, ᱢᱟᱨᱠᱷᱟ, ᱜᱚᱬᱮᱥᱟᱜ ᱵᱚᱨᱟ ᱨᱮ ᱢᱟᱨᱠᱷᱟ ᱢᱮᱱᱟᱜ ᱫᱚ, ᱚᱱᱟ ᱢᱟ 40 ᱴᱟᱠᱟ ᱠᱤᱞᱳ᱾ ᱟᱪᱪᱷᱟ᱾ ᱟᱨ ᱪᱮᱫ ᱵᱟᱢ ᱪᱟᱥᱟ? ᱵᱟᱹᱵᱩ, ᱫᱩᱲᱩᱵ ᱢᱮ ᱛᱟᱵᱚᱱ᱾ ᱵᱚᱭᱦᱟ ᱠᱚ ᱛᱟᱵᱚ ᱪᱟᱥ ᱯᱮᱜᱮ, ᱟᱞᱚᱯᱮ ᱰᱷᱤᱞᱟᱹᱣᱟ ᱵᱟᱹᱫᱽ ᱵᱟᱹᱭᱦᱟᱹᱲ ᱠᱚ, ᱢᱟᱱᱮ ᱠᱤᱨᱤᱧ ᱡᱚᱢ ᱫᱚ ᱟᱹᱰᱤ ᱠᱚᱴᱷᱤᱱ ᱜᱮᱭᱟ᱾ ᱪᱮᱫᱟᱜ ᱥᱮ 50 ᱴᱟᱠᱟ ᱠᱤᱞᱳᱭᱮᱱ ᱫᱚ, ᱟᱨ ᱟᱵᱚᱨᱤᱱ ᱜᱚᱲᱚᱢ ᱠᱚ ᱦᱤᱡᱩᱜ ᱛᱮᱫᱚ ᱯᱟᱞᱮᱱ 200 ᱴᱟᱠᱟ ᱠᱤᱞᱳ ᱫᱚ ᱱᱤᱦᱟᱹᱛᱤᱜᱼᱟ ᱯᱟᱞᱮᱱ, ᱵᱩᱡᱷᱟᱹᱜ ᱠᱟᱱᱟ᱾ ᱚᱱᱟᱛᱮ ᱪᱟᱥ ᱫᱚ ᱵᱟᱵᱚ ᱰᱷᱤᱞᱟᱹᱣᱟ᱾ ᱟᱨ ᱚᱱᱠᱟ ᱜᱮ ᱪᱟᱥ ᱤᱫᱤᱭᱟᱵᱚ, ᱱᱟᱯᱟᱭ ᱡᱚᱢ ᱧᱩ ᱵᱚ, ᱵᱟᱵᱚ ᱠᱚᱥᱴᱚᱜᱼᱟ, ᱠᱩᱥᱤ ᱨᱟᱹᱥᱠᱟᱹ ᱜᱮᱵᱚ ᱟᱱᱮᱡ ᱫᱷᱟᱱᱮᱡ ᱜᱮᱵᱚ ᱡᱚᱢᱟ᱾ ᱩᱱᱟᱹᱜ ᱜᱤᱧ ᱢᱮᱱᱮᱜᱼᱟ᱾ ᱟᱢ ᱪᱮᱫ ᱮᱢ ᱢᱮᱱᱮᱜᱼᱟ ᱦᱚᱯᱚᱱ ᱵᱟᱹᱵᱩ? ᱪᱮᱫ ᱮᱢ ᱟᱹᱜᱩ ᱠᱮᱜᱼᱟ ᱵᱟ? ᱵᱤᱥᱠᱩᱴ᱾ ᱵᱤᱥᱠᱩᱴ᱾ ᱵᱟᱹᱵᱩ ᱫᱚ ᱮᱱᱟᱝ ᱮ ᱢᱮᱱᱮᱫ ᱛᱟᱦᱮᱱ ᱵᱤᱥᱠᱩᱴ ᱠᱷᱤᱨᱚ, ᱢᱟᱱᱮ ᱵᱤᱥᱠᱩᱴ ᱟᱨ ᱛᱚᱣᱟᱭ ᱢᱮᱱᱮᱫ ᱛᱟᱦᱮᱱ, ᱡᱚᱢᱮᱜᱼᱟᱭ ᱱᱚᱛᱮ ᱨᱮ, ᱧᱮᱞ ᱫᱟᱲᱮᱭᱟᱭ ᱠᱟᱱᱟ ᱯᱮ ᱱᱩᱭ᱾ ᱚᱱᱟ ᱵᱤᱥᱠᱩᱴ ᱟᱨ ᱛᱚᱣᱟ ᱜᱮ ᱡᱚᱢ ᱡᱚᱢ ᱛᱮ ᱥᱮᱬᱟ ᱟᱠᱟᱱ ᱛᱟᱵᱚᱣᱟᱭ᱾ ᱯᱟᱪᱮ ᱵᱟ? ᱯᱟᱪᱮ ᱵᱟ? ᱡᱚᱦᱟᱨ ᱧᱚᱜ ᱟᱠᱚ ᱢᱮᱥᱮ᱾ ᱡᱚᱦᱟᱨ᱾ ᱡᱚᱦᱟᱨ᱾ ᱪᱚᱥᱢᱟ ᱵᱷᱤ ᱫᱤᱭᱚ᱾ ᱱᱚᱜᱼᱚᱭ ᱛᱟᱨᱟᱝ ᱥᱚᱱᱩᱣᱟᱜ ᱫᱚᱠᱟᱱ ᱧᱮᱞ ᱫᱟᱲᱮᱭᱟᱜ ᱠᱟᱱᱟ ᱯᱮ᱾ ᱦᱟᱱᱮ ᱦᱟᱱᱛᱮ ᱠᱷᱚᱱ ᱮᱱᱴᱨᱤ ᱫᱚ ᱱᱚᱜᱼᱚ ᱱᱚᱝᱠᱟ᱾ ᱚᱱᱟ ᱠᱚᱨᱮ ᱪᱚᱥᱢᱟ ᱠᱚ, ᱜᱷᱩᱲᱤ ᱠᱚ, ᱠᱩᱲᱤ ᱥᱟᱯᱟᱵ ᱠᱚ, ᱡᱚᱛᱚᱣᱟᱜ ᱮ ᱫᱚᱦᱚ ᱟᱠᱟᱫᱼᱟ ᱥᱚᱱᱩ᱾ ᱪᱚᱥᱢᱟ᱾ ᱦᱟᱭ, ᱵᱮᱜᱽ ᱜᱮ ᱯᱮᱨᱮᱡ ᱟᱠᱟᱱᱟ, ᱵᱷᱤᱱᱴᱤ ᱵᱮᱜᱽ ᱠᱚ ᱪᱮ ᱪᱮᱫ ᱵᱮᱜᱽ ᱠᱚ, ᱥᱠᱩᱞ ᱵᱮᱜᱽ ᱠᱚ, ᱥᱟᱱᱟᱢᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱟᱨᱟᱝ ᱵᱷᱮᱱᱴᱤ ᱵᱮᱜᱽ ᱠᱚ᱾ ᱱᱚᱝᱠᱟ ᱫᱚᱠᱟᱱ ᱛᱟᱭ ᱥᱚᱱᱩᱣᱟᱜ᱾ ᱢᱟᱨᱟᱝ ᱵᱮᱜᱽ ᱠᱚ ᱢᱮᱱᱟᱜ ᱜᱮᱭᱟ᱾ ᱵᱟᱹᱵᱩ ᱫᱮᱠᱷᱚ ᱪᱚᱥᱢᱟ ᱠᱤᱨᱤᱧ ᱠᱟᱱᱟ, ᱠᱮᱢᱛᱤ ᱞᱟᱜᱩᱪᱷᱤ? ᱵᱟᱹᱵᱩ, ᱪᱚᱥᱢᱟ ᱟᱨ ᱢᱟᱥᱠ ᱟᱠᱟᱱᱟᱢ ᱪᱮ? ᱚ ᱦᱚᱸ᱾ ᱠᱮᱛᱮ ᱪᱚᱥᱢᱟ? 50 ᱴᱟᱠᱟ ᱪᱚᱥᱢᱟ ᱜᱮ, ᱵᱤᱥᱛᱤ ᱫᱚ ᱵᱟᱝᱟ᱾ ᱵᱤᱥᱛᱤ ᱵᱟᱝᱟ? ᱵᱤᱥᱛᱤ ᱫᱚ ᱵᱟᱝᱟ᱾ ᱥᱚᱱᱩ, ᱵᱮᱞᱴ ᱜᱩᱰᱟ ᱫᱮᱠᱷᱟᱣ ᱱᱟ᱾ କେତେ ଭେରାଇଟିର ବେଲ୍ଟ ଅଛି। ହେଁ? କାହିଁ ଫାଷ୍ଟରୁ? ଏବେ ତ ଦେଖାଅ, ନେଇଯିବା ଭେଣେଇଙ୍କ ପାଇଁ। ଏଇଟା ତ? ହଁ, ସେଇଟା। କେତେ ଦାମ? ରେଟ୍ ଗୁଡ଼ା କେମିତି? ରେଟ୍ ଶସ୍ତା ଯେ। ଶସ୍ତା ମାନେ ତିନାଗ? 300 ଟଙ୍କା। ଗ୍ଲିସେରିନ୍ ଅଛି? ଅଛି ଗ୍ଲିସେରିନ୍। ଏଟା କେତେ? 40 ᱴᱟᱠᱟ᱾ ᱚᱱᱟ ᱫᱚ ᱥᱟᱱᱛᱟᱲ ᱛᱮ ᱨᱚᱲ ᱢᱮ, ᱠᱟᱥᱴᱚᱢᱟᱨ ᱠᱚ ᱛᱟᱢ ᱵᱟᱠᱚ ᱨᱟᱹᱯᱩᱫᱚᱜᱼᱟ᱾ ᱵᱟᱭ ᱨᱚᱲ ᱠᱟᱱᱟ ᱵᱟᱵᱟ ᱥᱟᱱᱛᱟᱲ ᱨᱮ᱾ ᱪᱮᱫ ᱞᱟᱹᱜᱤᱫ? ᱦᱤᱱᱫᱤ ᱨᱮ ᱟᱨ ᱩᱲᱤᱭᱟ ᱨᱮ ᱨᱚᱲ ᱠᱟᱱᱟ᱾ ᱩᱲᱤᱭᱟ ᱨᱮ ᱟᱨ ᱦᱤᱱᱫᱤ ᱨᱮ? ᱦᱮᱸ᱾ ᱚ ᱦᱚᱸ᱾ ᱠᱷᱟᱱ ᱚᱱᱟ ᱵᱮᱞᱴ ᱫᱚ ᱱᱟᱦᱟᱜ ᱛᱤᱱᱟᱹᱜ ᱮᱢ ᱤᱫᱤᱭᱟ? ᱱᱤᱭᱟᱹ ᱦᱮᱸ ᱵᱟᱞᱟ? ᱦᱮᱸ᱾ ᱟᱨ ᱪᱮᱫ? ᱤᱱᱟᱹᱜ ᱜᱮ, ᱪᱮᱫ ᱦᱚᱸ ᱵᱟᱝᱟ᱾ ᱱᱮ ᱥᱳᱱᱩ, ᱡᱷᱟᱠ ᱡᱷᱟᱠᱟᱜ ᱯᱩᱭᱥᱟᱹᱧ ᱮᱢ ᱟᱠᱟᱫ ᱢᱮᱭᱟ᱾ ᱠᱚᱲᱟ ᱠᱚᱲᱟ ᱯᱚᱭᱥᱟ ᱜᱮ᱾ ᱱᱚᱛᱮ ᱨᱮᱵᱚ ᱧᱮᱞ ᱫᱟᱲᱮᱭᱟᱜ ᱠᱟᱱᱟ, ᱟᱴᱟᱧ ᱥᱤᱯᱤ ᱨᱮᱰᱤ ᱴᱷᱤᱠ ᱟᱠᱟᱫᱼᱟ᱾ ᱱᱚᱣᱟ ᱥᱤᱯᱤ ᱠᱟᱛᱮ ᱤᱧ ᱫᱚᱦᱚ ᱞᱮᱫ ᱛᱟᱦᱮᱱ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱟᱜᱮ ᱱᱟᱦᱟᱜ ᱯᱤᱴᱷᱟᱹ ᱵᱚ ᱵᱮᱱᱟᱣᱟ, ᱨᱩᱴᱤ ᱯᱤᱴᱷᱟᱹ᱾ ᱵᱟᱹᱵᱩ ᱟᱡ ᱵᱟᱵᱟ ᱢᱮᱱᱮᱫᱼᱟᱭ, "ᱥᱠᱩᱞ ᱨᱮᱦᱚᱸ ᱫᱟᱠᱟᱧ ᱡᱚᱢ ᱟᱠᱟᱫ, ᱚᱲᱟᱜ ᱨᱮᱦᱚᱸ ᱫᱟᱠᱟᱧ ᱡᱚᱢ ᱟᱠᱟᱫ, ᱤᱧ ᱫᱚ ᱛᱮᱦᱮᱧ ᱫᱚ ᱯᱤᱴᱷᱟᱹ ᱵᱮᱱᱟᱣᱟᱹᱧ ᱯᱮ᱾" ᱟᱨ ᱯᱤᱴᱷᱟᱹᱭ ᱜᱮᱭᱟᱞᱮ, ᱨᱩᱴᱤ ᱯᱤᱴᱷᱟᱹ᱾ ᱟᱴᱟ ᱯᱤᱴᱷᱟᱹ᱾ ᱪᱚᱞᱚ ᱵᱟᱹᱨᱤᱡ ᱞᱮᱜᱮ᱾ ᱱᱚᱛᱮ ᱨᱮᱵᱚ ᱧᱮᱞ ᱫᱟᱲᱮᱭᱟᱜ ᱠᱟᱱᱟ ᱵᱟᱦᱟ ᱠᱚᱵᱤ ᱵᱷᱟᱡᱟ, ᱚᱱᱛᱮ ᱨᱮ ᱛᱩᱲᱤ ᱟᱲᱟᱜ ᱵᱷᱟᱡᱟ, ᱠᱚᱨᱦᱟ᱾ ᱱᱚᱛᱮ ᱨᱮ ᱫᱟᱹᱞ ᱟᱨ ᱢᱩᱱᱜᱟᱹ ᱟᱲᱟᱜ ᱤᱧ ᱩᱛᱩ ᱟᱠᱟᱫᱼᱟ᱾ ᱟᱵᱚ ᱥᱟᱱᱛᱟᱲ ᱢᱟ ᱧᱤᱫᱟᱹ ᱦᱚᱸ ᱟᱲᱟᱜ ᱵᱚ ᱡᱚᱢ ᱜᱮᱭᱟ᱾ ᱟᱨ ᱱᱚᱛᱮ ᱨᱮ ᱫᱟᱠᱟ᱾ ᱟᱨ ᱱᱚᱛᱮ ᱨᱮ ᱢᱟ ᱱᱟᱦᱟᱜ ᱨᱩᱴᱤ ᱱᱚᱜᱼᱚᱭ᱾ ᱪᱚᱞᱚ ᱛᱚᱵᱮ ᱫᱟᱠᱟ ᱵᱚ ᱡᱚᱢ ᱞᱮᱜᱮ᱾ ᱫᱟᱠᱟ ᱡᱚᱢ ᱠᱚᱫᱚ ᱱᱚᱜᱼᱚᱭ ᱱᱟᱦᱟᱜ ᱨᱮᱰᱤ ᱦᱩᱭᱮᱱᱟ᱾ ᱵᱟᱹᱵᱩ ᱟᱡ ᱵᱟᱵᱟ ᱨᱩᱴᱤ ᱡᱚᱢᱮᱜᱼᱟᱭ᱾ ᱠᱚᱭᱚᱜ ᱡᱚᱝ ᱢᱮ ᱜᱚ᱾ ᱪᱮᱫ ᱞᱮᱠᱟᱧ ᱛᱮᱭᱟᱨ ᱟᱠᱟᱜᱼᱟ? ᱵᱮᱥ ᱜᱮ᱾ ᱵᱮᱥ ᱜᱮ᱾ ᱟᱨ ᱱᱚᱛᱮ ᱨᱮ ᱵᱤᱴᱤ, ᱢᱟᱢᱟ, ᱱᱚᱰᱮ ᱨᱩᱴᱤ ᱟᱨ ᱫᱟᱠᱟᱭ ᱡᱚᱢᱮᱜᱼᱟ ᱟᱡ ᱫᱚ ᱢᱮᱥᱟᱢᱤᱥᱤ᱾ ᱪᱚᱞᱚ ᱛᱚᱵᱮ ᱫᱟᱠᱟ ᱵᱚ ᱡᱚᱢ ᱞᱮᱜᱮ᱾ ᱦᱮᱸ᱾ ᱵᱷᱤᱰᱤᱭᱳ ᱡᱩᱫᱤ ᱵᱚ ᱠᱩᱥᱤᱭᱟᱫᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚ ᱦᱤᱲᱤᱧᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾